ᱟᱨ ᱵᱚᱠᱚᱧ, ᱛᱮᱦᱮᱧ ᱪᱮᱫ ᱞᱮᱠᱟᱢ ᱵᱩᱡᱷᱟᱹᱣ ᱠᱮᱫ ᱮᱱᱮᱡ ᱨᱮ? ᱞᱚᱥᱚᱫ ᱨᱮ, ᱠᱷᱟᱫᱽ ᱵᱟᱫᱽ? ᱤᱧ ᱥᱚᱢᱚᱭ ᱪᱟᱵᱟᱭᱮᱱᱟ᱾ ᱟᱨ ᱪᱮᱫ ᱥᱚᱢᱚᱭ ᱫᱚᱨᱠᱟᱨ ᱛᱟᱦᱮᱸ? ᱦᱮᱸ? ᱪᱮᱦᱨᱟ ᱜᱮᱭᱟ ᱛᱟᱦᱮᱸᱫ᱾ ᱚᱠᱚᱭ? ᱨᱟᱡᱩ ᱫᱟ? ᱤᱧ ᱨᱟᱜ ᱛᱮ ᱟᱞᱮ ᱟᱹᱛᱩ ᱜᱟᱰᱟ ᱠᱚ ᱯᱟᱨ᱾ ᱵᱟᱯ ᱨᱮ᱾ ᱨᱟᱡᱩ ᱫᱟ, ᱩᱱᱟᱹᱜ ᱮᱢ ᱩᱭᱦᱟᱹᱨ ᱠᱤᱫᱤᱧᱟ? ᱵᱟᱢ ᱦᱤᱡᱩᱜ ᱠᱟᱱᱟ? ᱤᱭᱟᱹ ᱦᱩᱲᱩ ᱠᱟᱱᱟ, ᱵᱩᱞᱮᱴ᱾ ᱵᱩᱞᱮᱴ ᱦᱩᱲᱩ᱾ ᱵᱩᱞᱮᱴ ᱦᱩᱲᱩ ᱵᱚ ᱪᱟᱥᱮᱜᱼᱟ ᱛᱚᱵᱮ᱾ ᱟᱨ ᱤᱭᱟᱹ ᱫᱚ, ᱵᱟᱹᱭᱦᱟᱹᱲ ᱨᱮᱫᱚ ᱪᱮᱫ, ᱥᱚᱨᱱᱚ ᱦᱩᱲᱩ? ᱵᱟᱹᱭᱦᱟᱹᱲ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱦᱚᱸ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 2 ᱛᱟᱹᱨᱤᱠᱷ ᱠᱟᱱᱟ, ᱢᱮᱱᱫᱚ ᱱᱟᱦᱟᱜ ᱵᱩᱫᱷᱵᱟᱨ ᱛᱟᱵᱚᱱ᱾ ᱟᱨ ᱵᱩᱫᱷᱵᱟᱨ ᱢᱟ ᱱᱟᱦᱟᱜ ᱟᱞᱮ ᱥᱮᱫ ᱢᱟ ᱦᱟᱯᱛᱟ ᱞᱮᱠᱟᱱ ᱫᱤᱱ ᱠᱟᱱᱟ, ᱵᱚᱫᱲᱟ ᱦᱟᱴ ᱱᱟᱦᱟᱜ ᱦᱩᱭᱩᱜᱼᱟ᱾ ᱟᱹᱰᱤ ᱥᱚᱠᱛᱚ ᱜᱮ ᱵᱷᱤᱲᱚᱜᱼᱟ ᱛᱟᱵᱚᱱ ᱵᱚᱫᱲᱟ ᱦᱟᱴ ᱦᱚᱸ᱾ ᱢᱟᱱᱮ ᱤᱱᱰᱤᱭᱟ ᱨᱮᱱᱟᱜ ᱥᱮᱠᱮᱱᱰ ᱪᱮ ᱛᱷᱟᱨᱰ ᱥᱤᱨᱤᱭᱟᱞ ᱨᱮ ᱱᱟᱦᱟᱜ ᱯᱩᱭᱥᱟᱹ ᱠᱟᱞᱮᱠᱥᱚᱱ ᱨᱮ ᱵᱚᱫᱲᱟ ᱦᱟᱴ ᱦᱤᱡᱩᱜ ᱠᱟᱱᱟ ᱛᱟᱵᱚᱱ᱾ 1-2 ᱢᱟᱹᱦᱱᱟᱹ ᱜᱟᱱ ᱯᱮᱯᱟᱨ ᱨᱮ ᱚᱰᱚᱠ ᱞᱮᱱᱟ, ᱧᱮᱞ ᱞᱟᱜᱼᱟ ᱛᱟᱦᱮᱸᱫ ᱛᱟᱵᱚᱱ᱾ ᱟᱫᱚ ᱵᱚᱫᱲᱟ ᱦᱟᱴ ᱨᱮᱫᱚ ᱚᱱᱟ ᱠᱷᱟᱹᱛᱤᱨ ᱛᱮ ᱱᱟᱦᱟᱜ ᱯᱩᱭᱥᱟᱹ ᱠᱟᱞᱮᱠᱥᱚᱱ ᱦᱤᱡᱩᱜ ᱠᱟᱱᱟ ᱛᱟᱵᱚᱱ᱾ ᱰᱟᱹᱝᱨᱤ ᱦᱟᱴ ᱦᱚᱸ ᱟᱹᱰᱤ ᱞᱟᱹᱴᱩ ᱦᱟᱴ ᱞᱟᱜᱟᱜᱼᱟ ᱛᱟᱵᱚᱱ᱾ ᱟᱨ ᱢᱮᱨᱚᱢ ᱦᱟᱴ ᱠᱚ, ᱞᱩᱜᱽᱲᱤ ᱦᱟᱴ ᱠᱚ, ᱢᱟᱱᱮ ᱠᱤᱨᱤᱧ ᱟᱹᱠᱷᱨᱤᱧ ᱠᱟᱨᱵᱟᱨ ᱵᱚᱦᱩᱛ ᱜᱮ ᱦᱩᱭᱩᱜᱼᱟ᱾ ᱚᱱᱟ ᱦᱤᱥᱟᱹᱵ ᱛᱮᱜᱮ ᱱᱟᱦᱟᱜ ᱯᱩᱭᱥᱟᱹ ᱠᱟᱞᱮᱠᱥᱚᱱ ᱥᱮᱠᱮᱱᱰ ᱪᱮ ᱛᱷᱟᱨᱰ ᱨᱮᱱᱟᱜ ᱤᱱᱰᱤᱭᱟ ᱨᱮᱱᱟᱜ ᱦᱤᱡᱩᱜ ᱠᱟᱱᱟ ᱛᱟᱵᱚᱱ᱾ ᱟᱫᱚ ᱛᱮᱦᱮᱧ ᱢᱟ 2 ᱦᱚᱸ 2 ᱛᱟᱹᱨᱤᱠᱷ ᱠᱟᱱᱟ ᱛᱟᱵᱚᱱ, ᱟᱨ ᱛᱮᱦᱮᱧ 2 ᱛᱟᱹᱨᱤᱠᱷ ᱞᱮᱠᱟᱱ ᱫᱤᱱ ᱨᱮᱜᱮ ᱱᱟᱦᱟᱜ ᱢᱮᱱᱫᱚ ᱟᱞᱮ ᱟᱹᱰᱤ ᱤᱢᱯᱚᱨᱴᱮᱱᱴ ᱢᱮᱪ ᱢᱮᱱᱫᱚ ᱴᱟᱴᱟ ᱥᱴᱤᱞ ᱥᱟᱞᱟᱜ ᱛᱟᱵᱚᱱ ᱢᱮᱱᱟᱜᱼᱟ, ᱟᱞᱮ ᱴᱟᱴᱟ ᱢᱳᱴᱚᱨᱥ ᱵᱷᱟᱨᱥᱮᱥ ᱴᱟᱴᱟ ᱥᱴᱤᱞ ᱢᱮᱱᱫᱚ ᱱᱟᱦᱟᱜ ᱴᱮᱞᱠᱳ ᱥᱴᱮᱰᱤᱭᱟᱢ ᱨᱮ᱾ ᱟᱫᱚ ᱴᱟᱭᱤᱢ ᱫᱚ ᱱᱟᱦᱟᱜ ᱥᱟᱰᱮᱱᱟ 10:21, ᱟᱨ ᱤᱧ ᱦᱚᱸ ᱱᱤᱛᱚᱜ ᱫᱟᱠᱟ ᱡᱚᱢ ᱵᱟᱲᱟ ᱠᱟᱛᱮ ᱤᱧ ᱚᱰᱚᱠᱚᱜᱼᱟ ᱛᱟᱵᱚᱱ᱾ ᱟᱨ ᱨᱤᱢᱤᱞ ᱢᱟ ᱱᱟᱦᱟᱜ ᱨᱤᱢᱤᱞ ᱟᱠᱟᱫ ᱜᱮᱭᱟ, ᱢᱤᱫᱴᱟᱝ ᱵᱟᱨᱭᱟ ᱫᱟᱜ ᱦᱚᱸ ᱧᱩᱨᱮᱫ ᱜᱮᱭᱟ᱾ ᱡᱩᱫᱤ ᱱᱟᱦᱟᱜ ᱥᱮᱱᱚᱜ ᱡᱚᱠᱷᱟᱜ ᱚᱠᱟ ᱠᱚᱨᱮ ᱫᱟᱜ ᱠᱚ ᱧᱟᱢᱤᱧ ᱠᱷᱟᱱ ᱫᱚ ᱩᱢᱩᱞ ᱠᱟᱛᱮᱫ ᱥᱮᱱ ᱦᱩᱭᱩᱜᱼᱟ᱾ ᱟᱨ ᱟᱹᱰᱤ ᱥᱟᱺᱜᱤᱧ ᱦᱚᱨ ᱛᱟᱵᱚᱱ, ᱢᱟᱱᱮ ᱟᱹᱰᱤ ᱥᱯᱤᱰ ᱥᱮᱱ ᱦᱩᱭᱟᱹᱧᱟ᱾ ᱮᱱᱟᱝ ᱨᱮ ᱚᱰᱚᱠ ᱠᱟᱛᱷᱟ ᱛᱟᱵᱚᱱ, ᱚᱲᱟᱜ ᱨᱮ ᱠᱟᱹᱴᱤᱡ ᱱᱟᱥᱮᱱᱟᱜ ᱠᱟᱹᱢᱤ ᱠᱚ ᱯᱟᱲᱟᱣᱮᱱ ᱛᱮ ᱱᱟᱦᱟᱜ ᱞᱚᱜᱚᱱ ᱵᱟᱹᱧ ᱚᱰᱚᱠ ᱫᱟᱲᱮᱭᱟᱫᱼᱟ᱾ ᱛᱚ ᱴᱮᱞᱠᱳ ᱥᱴᱮᱰᱤᱭᱟᱢ ᱨᱮ ᱱᱟᱦᱟᱜ ᱨᱤᱯᱳᱨᱴᱤᱝ ᱢᱮᱱᱟᱜᱼᱟ ᱱᱟᱦᱟᱜ 2 ᱵᱟᱡᱮ, ᱛᱚ ᱡᱟᱦᱟᱸ ᱞᱮᱠᱟ ᱛᱮᱜᱮ 2 ᱵᱟᱡᱮ ᱢᱟᱲᱟᱝ ᱛᱮ ᱱᱟᱦᱟᱜ ᱤᱧ ᱥᱮᱴᱮᱨᱚᱜᱼᱟ ᱛᱟᱵᱚᱱ ᱴᱮᱞᱠᱳ ᱥᱴᱮᱰᱤᱭᱟᱢ᱾ ᱟᱨ ᱱᱚᱜᱼᱚᱭ ᱱᱚᱣᱟ ᱵᱟᱭᱤᱠ ᱛᱮᱜᱮ ᱱᱟᱦᱟᱜ ᱤᱧ ᱩᱴᱷᱟᱹᱣᱟ ᱛᱟᱵᱚᱱ, ᱟᱨ ᱵᱟᱭᱤᱠ ᱛᱮᱜᱮᱧ ᱦᱤᱡᱩᱜ ᱥᱮᱱᱚᱜ ᱠᱟᱱᱟ ᱛᱟᱵᱚᱱ᱾ ᱟᱨ ᱪᱮᱫ ᱤᱧ ᱢᱮᱱᱟ, ᱱᱚᱣᱟ ᱥᱤᱴ ᱠᱚ ᱯᱩᱨᱟᱹ ᱚᱲᱮᱡ ᱩᱛᱟᱹᱨ ᱮᱱᱟ᱾ ᱱᱚᱣᱟ ᱥᱤᱛᱩᱝ ᱠᱚᱨᱮ ᱫᱟᱜ ᱠᱚᱨᱮ ᱛᱟᱦᱮᱸᱭᱮᱱᱟ ᱛᱟᱵᱚᱱ, ᱚᱱᱟ ᱦᱤᱥᱟᱹᱵ ᱛᱮᱜᱮ ᱱᱟᱦᱟᱜ ᱱᱚᱣᱟ ᱥᱤᱴ ᱚᱲᱮᱡ ᱮᱱᱟ᱾ ᱟᱫᱚ ᱱᱚᱣᱟ ᱥᱤᱴ ᱫᱚ ᱦᱟᱸᱜ ᱵᱚᱫᱚᱞ ᱦᱩᱭᱩᱜᱼᱟ ᱛᱟᱵᱚᱱ᱾ ᱟᱨ 1 ᱵᱚᱪᱷᱚᱨ ᱠᱷᱚᱱᱟᱜ ᱦᱚᱸ ᱯᱟᱨᱚᱢ ᱜᱚᱫ ᱮᱱᱟ ᱪᱮ, ᱚᱱᱟ ᱦᱤᱥᱟᱹᱵ ᱛᱮ ᱱᱚᱣᱟ ᱨᱮᱱᱟᱜ ᱵᱷᱮᱞᱤᱰ ᱵᱟᱹᱭ ᱵᱟᱹᱭ ᱛᱮ ᱠᱚᱢ ᱤᱫᱤᱜ ᱠᱟᱱᱟ ᱛᱟᱵᱚᱱ᱾ ᱟᱨ ᱟᱭᱳ ᱢᱟ ᱠᱟᱹᱢᱤ ᱵᱟᱲᱟ ᱠᱚᱨᱮ ᱜᱮ ᱢᱤᱫ ᱞᱮᱛᱟᱲ ᱪᱷᱩᱴᱟᱹᱣ ᱠᱚᱜᱼᱟ, ᱛᱟᱦᱮᱸ ᱠᱚᱜᱼᱟᱭ᱾ ᱪᱮᱠᱟᱭ ᱞᱟᱹᱜᱤᱫ ᱮᱢ ᱚᱱᱟ ᱫᱚ? ᱱᱚᱣᱟ ᱫᱚ ᱞᱚᱦᱚᱫ ᱧᱚᱜᱟᱹᱧ, ᱯᱟᱪᱷᱮ ᱛᱚᱲᱟ ᱠᱚ ᱵᱟᱭ ᱦᱩᱭᱩᱜ ᱠᱷᱟᱱ, ᱛᱚᱲᱟ ᱡᱩᱴᱤᱡ ᱜᱚᱫ ᱠᱟᱱᱟᱹᱧ᱾ ᱛᱚᱲᱟ ᱡᱩᱴᱤᱡ ᱧᱚᱜ ᱟᱵᱚ? ᱦᱳᱭ᱾ ᱤᱱᱟᱹ ᱠᱚ ᱨᱚᱦᱚᱭ ᱛᱮᱜᱮ ᱱᱟᱜ ᱥᱮᱬᱟᱜᱼᱟ᱾ ᱟᱪᱪᱷᱟ, ᱴᱷᱤᱠ ᱜᱮᱭᱟ᱾ 15 ᱫᱤᱱ ᱨᱮᱜᱮ ᱥᱮᱬᱟᱜ ᱠᱟᱱᱟ ᱛᱚᱲᱟ ᱠᱚ᱾ 15 ᱫᱤᱱ ᱨᱮᱜᱮ ᱛᱚᱲᱟ ᱥᱮᱬᱟᱜ ᱠᱟᱱᱟ ᱵᱟᱝ? ᱦᱳᱭ, ᱟᱫᱚ ᱮᱨ ᱟᱠᱟᱱᱟ ᱵᱟᱹᱫᱽ, ᱟᱫᱚ ᱚᱱᱟ ᱥᱮᱭᱟᱜ ᱠᱟᱱᱟ ᱪᱮ, ᱚᱸᱰᱮ ᱱᱟᱜ ᱵᱚ ᱨᱚᱦᱚᱭᱟ᱾ ᱜᱩᱨᱤᱡ ᱠᱷᱚᱛᱮᱢ ᱞᱟᱜᱟᱣ ᱠᱷᱟᱱ ᱜᱮ ᱯᱩᱨᱟᱹ ᱟᱨᱚ 10 ᱫᱤᱱ ᱜᱟᱱ ᱠᱷᱟᱱ ᱜᱮ ᱚᱢᱚᱱ ᱜᱚᱫᱚᱜᱼᱟ ᱪᱮ? ᱦᱳᱭ, ᱴᱷᱤᱠ, 5 ᱫᱤᱱ ᱠᱷᱟᱱ᱾ 15 ᱫᱤᱱ ᱨᱮ ᱛᱩᱫ ᱜᱟᱱᱚᱜᱼᱟ᱾ 15 ᱫᱤᱱ ᱨᱮ ᱛᱩᱫ ᱜᱟᱱᱚᱜᱼᱟ᱾ ᱟᱪᱪᱷᱟ, ᱪᱮᱫ ᱦᱩᱲᱩ ᱠᱟᱱᱟ ᱱᱚᱣᱟ ᱫᱚ? ᱟᱹᱰᱤ ᱤᱭᱟᱹ ᱦᱩᱲᱩ ᱠᱟᱱᱟ, ᱵᱩᱞᱮᱴ᱾ ᱵᱩᱞᱮᱴ ᱦᱩᱲᱩ᱾ ᱵᱩᱞᱮᱴ ᱦᱩᱲᱩ ᱵᱚ ᱪᱟᱥᱮᱫᱼᱟ ᱛᱚᱵᱮ᱾ ᱟᱨ ᱤᱭᱟᱹ ᱫᱚ ᱵᱟᱹᱭᱦᱟᱹᱲ ᱨᱮᱫᱚ ᱪᱮᱫ, ᱥᱚᱨᱱᱚ ᱦᱩᱲᱩ? ᱵᱟᱹᱭᱦᱟᱹᱲ ᱫᱚ 1001 ᱟᱨ ᱡᱟᱹᱯᱤᱫ᱾ ᱡᱟᱹᱯᱤᱫ ᱦᱩᱲᱩ᱾ ᱦᱮᱸ᱾ ᱟᱹᱰᱤ ᱵᱷᱮᱜᱟᱨ ᱵᱷᱮᱜᱟᱨ ᱧᱩᱛᱩᱢ ᱢᱮᱱᱟᱜ ᱫᱚ ᱦᱩᱲᱩᱣᱟᱜ ᱧᱩᱛᱩᱢ ᱦᱚᱸ᱾ ᱟᱨ ᱫᱤᱱ ᱠᱟᱞᱚᱢ ᱫᱚᱵᱚ ᱪᱟᱥ ᱞᱮᱫᱼᱟ ᱫᱮᱵᱤ ᱥᱟᱞ᱾ ᱪᱮᱫ ᱫᱮᱵᱤ ᱥᱟᱹᱭ? ᱫᱮᱵᱤ ᱥᱟᱞ, ᱟᱫᱚ ᱚᱱᱟ ᱫᱚ ᱟᱹᱰᱤ ᱡᱳᱨ ᱵᱷᱤᱸᱫᱟᱹᱲᱚᱜ ᱛᱮ ᱱᱮᱥ ᱫᱚᱵᱚ ᱵᱟᱝ ᱟᱫᱟ᱾ ᱚ, ᱫᱮᱵᱤ ᱥᱟᱞ ᱫᱚ ᱟᱹᱰᱤ ᱥᱚᱠᱛᱚ ᱵᱷᱤᱸᱫᱟᱹᱲᱚᱜᱼᱟ ᱵᱟᱪᱮ? ᱦᱮᱸ᱾ ᱢᱟᱱᱮ ᱦᱩᱲᱩ ᱵᱮᱠᱟᱨᱚᱜᱼᱟ᱾ ᱦᱮᱸ᱾ ᱟᱨ ᱯᱟᱨᱣᱟ ᱠᱚ ᱟᱬᱜᱚᱭᱮᱱᱟ, ᱡᱚᱛᱚ ᱠᱚ ᱡᱚᱢ ᱪᱟᱵᱟ ᱠᱮᱫ᱾ ᱟᱨ ᱜᱷᱩᱴᱩ ᱠᱮᱫᱟᱨ ᱠᱚᱨᱮ ᱫᱚ ᱚᱱᱟ ᱥᱩᱸᱜᱩ ᱦᱩᱲᱩ ᱪᱟᱥ ᱴᱷᱤᱠᱟ ᱵᱟᱪᱮ? ᱚᱱᱟ ᱫᱚ ᱜᱚᱰᱟ ᱨᱟᱢᱥᱟᱹᱭ ᱪᱟᱥ ᱟᱠᱟᱱᱟ᱾ ᱟᱪᱪᱷᱟ, ᱴᱷᱤᱠ ᱜᱮᱭᱟ, ᱛᱚᱵᱮ ᱢᱟ ᱫᱟᱠᱟ ᱞᱩ ᱜᱚᱫ ᱟᱹᱧ ᱢᱮ, ᱤᱧ ᱫᱚ ᱫᱟᱠᱟ ᱡᱚᱢ ᱠᱟᱛᱮᱫ ᱥᱟᱺᱜᱤᱧ ᱦᱚᱨᱤᱧ ᱥᱩᱨ ᱤᱫᱤᱭᱟ᱾ ᱟᱨ ᱟᱭᱳ ᱛᱟᱵᱚᱱ ᱫᱟᱠᱟ ᱦᱚᱸᱭ ᱞᱩ ᱜᱚᱫ ᱟᱹᱫᱤᱧᱟ᱾ ᱟᱨ ᱛᱮᱦᱮᱧᱟᱜ ᱫᱚ ᱱᱟᱦᱟᱜ ᱞᱚᱞᱚ ᱢᱟᱹᱰᱤ ᱫᱟᱠᱟ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱟᱹᱞᱩ, ᱯᱚᱴᱚᱞ ᱟᱨ ᱵᱤᱞᱟᱹᱛᱤ ᱟᱨ ᱪᱷᱳᱞᱟ ᱩᱛᱩ ᱠᱟᱱᱟ ᱛᱟᱵᱚᱱ᱾ ᱱᱚᱣᱟ ᱫᱚ ᱢᱩᱱᱜᱟᱹ ᱟᱲᱟᱜ, ᱟᱹᱰᱤ ᱥᱤᱵᱤᱞ ᱜᱮ ᱛᱟᱵᱚᱱ᱾ ᱟᱨ ᱛᱮᱦᱮᱧ ᱫᱚ ᱱᱟᱦᱟᱜ ᱱᱚᱜᱼᱚᱭ ᱱᱚᱣᱟ ᱟᱭᱴᱮᱢ ᱜᱮ ᱡᱚᱢ ᱠᱟᱛᱮᱫ ᱴᱟᱴᱟ ᱵᱟᱡᱟᱨ ᱨᱮ ᱞᱟ ᱥᱮᱴᱮᱨ ᱦᱩᱭᱩᱜᱼᱟ᱾ ᱪᱮᱫ ᱟᱨ ᱪᱮᱫ ᱠᱚᱢ ᱩᱛᱩ ᱟᱠᱟᱫᱼᱟ? ᱤᱱᱟᱹᱜᱮ ᱵᱟ ᱫᱚ ᱵᱟᱢ ᱡᱚᱢ ᱞᱮᱱᱠᱷᱟᱱ᱾ ᱟᱨ ᱱᱚᱣᱟ ᱢᱟᱹᱨᱤᱪ ᱫᱚ ᱠᱟᱹᱴᱤᱡ ᱤᱧ ᱥᱤᱯᱤ ᱧᱚᱜᱟ ᱪᱮ ᱪᱮᱫ? ᱦᱳᱭ᱾ ᱤᱧ ᱢᱩᱱᱜᱟᱹ ᱟᱲᱟᱜ ᱨᱮ ᱠᱟᱹᱴᱤᱡ ᱥᱤᱯᱤ ᱧᱚᱜ ᱠᱟᱛᱮᱫ ᱠᱷᱟᱱ ᱥᱤᱵᱤᱞ ᱫᱷᱟᱨᱟ ᱵᱩᱡᱷᱟᱹᱜ ᱛᱟᱵᱚᱱ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱟᱭᱴᱮᱢ ᱫᱚ᱾ ᱟᱨ ᱫᱟᱠᱟ ᱠᱚᱦᱚᱸ ᱯᱩᱨᱟᱹᱯᱩᱨᱤ ᱡᱚᱢ ᱵᱟᱲᱟ ᱩᱴᱷᱟᱹᱣ ᱦᱩᱭᱱᱟ ᱛᱟᱵᱚᱱ᱾ ᱴᱟᱭᱤᱢ ᱥᱟᱰᱮᱱᱟ 10ᱴᱟ 56᱾ ᱟᱨ ᱱᱤᱛᱚᱜ ᱫᱚ ᱩᱴᱷᱟᱹᱣ ᱩᱛᱟᱹᱨᱚᱜ ᱟᱹᱧ ᱛᱟᱵᱚᱱ, ᱴᱟᱭᱤᱢ ᱦᱚᱸ ᱵᱟᱹᱪᱩᱜᱼᱟ᱾ ᱟᱨ ᱴᱟᱴᱟ ᱵᱟᱡᱟᱨ ᱛᱤᱱ ᱨᱮ ᱱᱟᱦᱟᱜ ᱤᱧ ᱥᱮᱴᱮᱨᱚᱜ ᱠᱟᱱᱟ ᱛᱟᱵᱚᱱ, ᱴᱟᱭᱤᱢ ᱱᱟᱦᱟᱜ 10ᱴᱟ 56 ᱢᱟᱱᱮ 11ᱴᱟ ᱜᱮ ᱱᱟᱦᱟᱜ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱤᱧ ᱦᱚᱸ ᱟᱹᱰᱤ ᱦᱚᱨᱚᱵᱚᱨᱚᱧ ᱩᱴᱷᱟᱹᱣ ᱩᱛᱟᱹᱨᱚᱜᱼᱟ ᱛᱟᱵᱚᱱ, ᱢᱮᱱᱫᱚ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ ᱥᱟᱺᱜᱤᱧ ᱦᱚᱨᱤᱧ ᱥᱩᱨ ᱤᱫᱤᱭᱟ᱾ ᱟᱨ ᱱᱚᱜᱼᱚᱭ ᱱᱚᱣᱟ ᱤᱧᱟᱹᱜ ᱵᱟᱭᱤᱠ ᱛᱮᱜᱮᱧ ᱩᱴᱷᱟᱹᱣ ᱩᱛᱟᱹᱨᱚᱜᱼᱟ᱾ ᱤᱭᱚ, ᱴᱷᱤᱠ ᱜᱮᱭᱟ ᱛᱚᱵᱮ ᱢᱟ, ᱪᱮᱫ ᱠᱚᱢ ᱚᱰᱚᱠᱮᱜᱼᱟ? ᱱᱚᱣᱟ ᱫᱚ ᱚᱲᱟᱜ ᱠᱤᱱ ᱵᱮᱱᱟᱣ ᱠᱮᱫ, ᱟᱫᱚ ᱦᱟᱺᱰᱤ ᱠᱟᱹᱡ ᱤᱧ ᱫᱚᱦᱚ ᱧᱚᱜᱟᱜ ᱠᱤᱱ ᱛᱟᱦᱮᱸᱫ᱾ ᱟᱪᱪᱷᱟ, ᱦᱳᱭ, ᱴᱷᱤᱠ ᱜᱮᱭᱟ᱾ ᱦᱟᱣᱟ ᱠᱚ ᱛᱟᱵᱚᱱ ᱪᱟᱵᱟ ᱤᱫᱤ ᱜᱚᱫ ᱮᱱᱟᱛᱮ ᱱᱤᱛᱚᱜ ᱦᱟᱣᱟ ᱠᱟᱹᱴᱤᱡ ᱤᱧ ᱯᱮᱨᱮᱡ ᱧᱚᱜᱮᱜᱼᱟ ᱤᱧᱟᱹᱜ ᱜᱟᱹᱰᱤ ᱨᱮ᱾ ᱟᱨ ᱚᱱᱟ ᱢᱟᱲᱟᱝ ᱨᱮᱫᱚ ᱱᱟᱦᱟᱜ ᱛᱟᱵᱚ ᱨᱟᱭᱨᱚᱝᱯᱩᱨ ᱠᱚᱞᱮᱡᱽ ᱪᱷᱚᱠᱚ, ᱠᱚᱞᱮᱡᱽ ᱪᱷᱚᱠᱚ ᱢᱟᱲᱟᱝ ᱨᱮᱜᱮ ᱱᱟᱦᱟᱜ ᱦᱟᱣᱟ ᱠᱟᱹᱴᱤᱡ ᱤᱧ ᱯᱮᱨᱮᱡ ᱧᱚᱜ ᱦᱚᱪᱚ ᱠᱮᱜᱼᱟ᱾ ᱟᱨ ᱮᱸᱰᱮ ᱱᱚᱰᱮ ᱫᱚ ᱱᱟᱦᱟᱜ ᱯᱮᱴᱨᱳᱞ ᱯᱟᱢᱯ ᱢᱮᱱᱟᱜᱼᱟ, ᱮᱸᱰᱮ ᱥᱩᱱᱩᱢ ᱠᱚ ᱠᱟᱹᱴᱤᱡ ᱤᱧ ᱫᱩᱞ ᱵᱟᱲᱟ ᱧᱚᱜ ᱦᱚᱪᱚ ᱠᱮᱜᱼᱟ ᱛᱟᱵᱚᱱ᱾ ᱟᱨ ᱱᱚᱣᱟ ᱯᱟᱹᱪᱷᱞᱟᱹ ᱪᱟᱠᱟ ᱫᱚ ᱛᱟᱵᱚᱱ ᱯᱩᱨᱟᱹ ᱦᱟᱣᱟ ᱫᱚ ᱪᱟᱵᱟ ᱩᱛᱟᱹᱨ ᱞᱮᱱᱟ, ᱢᱟᱱᱮ ᱴᱤᱭᱩᱵᱽᱞᱮᱥ ᱴᱟᱭᱟᱨ ᱠᱟᱱᱟ ᱥᱮ, ᱚᱱᱟ ᱦᱤᱥᱟᱹᱵ ᱛᱮ ᱵᱟᱭ ᱴᱷᱤᱠᱟᱹᱜ ᱠᱟᱱᱟ ᱛᱟᱦᱮᱸᱫ ᱜᱟᱹᱰᱤ ᱞᱟᱜᱟ ᱡᱚᱠᱷᱚᱱ ᱦᱚᱸ ᱛᱟᱵᱚᱱ᱾ ᱟᱫᱚ ᱱᱤᱛᱚᱜ ᱞᱟᱹᱭᱟᱹᱧ ᱠᱟᱱᱟ ᱯᱩᱨᱟᱹ ᱪᱟᱵᱟ ᱩᱛᱟᱹᱨ ᱟᱠᱟᱱᱟ᱾ ᱟᱨ ᱯᱮᱧᱪᱟᱨ ᱠᱟᱛᱮᱫ ᱦᱚᱸ ᱜᱟᱹᱰᱤᱧ ᱞᱟᱜᱟ ᱠᱟᱱ ᱜᱮᱭᱟ ᱤᱧ ᱦᱚᱸ ᱛᱟᱵᱚᱱ᱾ ᱵᱟᱨᱭᱟ ᱯᱮᱧᱪᱟᱨ ᱟᱠᱟᱱᱟ ᱱᱟᱦᱟᱜ, ᱱᱤᱛᱚᱜ ᱵᱟᱨᱭᱟ ᱥᱟᱴᱟᱣ ᱩᱛᱟᱹᱨ ᱦᱩᱭᱩᱜ ᱠᱟᱱᱟ᱾ ᱟᱨ ᱥᱟᱴᱟᱣ ᱠᱟᱛᱮᱫ ᱩᱛᱟᱹᱨ ᱴᱟᱴᱟ ᱵᱟᱡᱟᱨ ᱥᱮᱱ ᱦᱩᱭᱩᱜᱼᱟ᱾ ᱟᱫᱚ ᱡᱟᱹᱥᱛᱤ ᱜᱷᱟᱹᱲᱤᱡ ᱵᱟᱭ ᱞᱟᱜᱟᱜ ᱠᱟᱱᱟ, ᱢᱤᱛᱟᱹᱧ ᱠᱟᱱᱟ 2-3 ᱢᱤᱱᱤᱴ ᱠᱷᱟᱱ ᱜᱮ ᱦᱩᱭᱩᱜᱼᱟ᱾ ସେମିତି ଚଲେଇଲେ ହାୱା ନାଇଁ ଫିରା ଚଲେଇଲ ନା। ଆଚ୍ଛା। ସେଇ ପାଇଁ ଏଟା ଗଲା, ନାଇଁ ତ ନାଇଁ। ଜଣାନି ନାଇଁ ପଡୁଛି ନା ଏଟା ଟ୍ୟୁବଲେସ୍ ଟାୟାରଟା ନା। କେତେ ହେଲା ବୋ? କେତେ? 200। ଗୁଟେ ପେଞ୍ଚରେ କେତେ? 100 ଟଙ୍କା? ନାଇଁ, ନାଇଁ। କେମିତି? 60 ଟଙ୍କା। 60 ଟଙ୍କା? ହଁ, ତିନିଟା ବନା ହେଲା, ଆବାର 20। ᱟᱨ ᱛᱟᱵᱚᱱ ᱯᱮᱭᱟ ᱯᱮᱧᱪᱟᱨ ᱦᱩᱭ ᱞᱮᱱᱟ, ᱚᱱᱟ ᱦᱤᱥᱟᱹᱵ ᱛᱮ ᱱᱟᱦᱟᱜ ᱢᱤᱫᱴᱟᱝ 60 ᱴᱟᱠᱟ ᱠᱟᱛᱮᱫ ᱠᱷᱟᱱ ᱪᱷᱚ ᱛᱤᱨᱤ 18, ᱯᱮᱭᱟ ᱨᱮ 180 ᱴᱟᱠᱟ ᱦᱩᱭᱩᱜ ᱠᱟᱱᱟ᱾ ᱟᱨ ᱯᱟᱢᱯ ᱵᱟᱠᱷᱨᱟ ᱱᱟᱦᱟᱜ 20 ᱴᱟᱠᱟ, ᱚᱱᱟ ᱦᱤᱥᱟᱹᱵ ᱛᱮ ᱱᱟᱦᱟᱜ 200 ᱴᱟᱠᱟᱭ ᱤᱫᱤ ᱠᱮᱜᱼᱟ ᱛᱟᱵᱚᱱ᱾ ᱟᱨ ᱴᱟᱴᱠᱟ ᱜᱮ 200, ᱢᱤᱫ ᱰᱚᱸᱰᱮ ᱠᱷᱟᱱ ᱜᱮ 200 ᱴᱟᱠᱟ ᱪᱟᱵᱟ ᱩᱛᱟᱹᱨ ᱮᱱᱟ ᱛᱟᱵᱚᱱ᱾ ᱟᱨ ᱯᱩᱨᱟᱹᱯᱩᱨᱤ ᱡᱷᱟᱲᱠᱷᱚᱸᱰ ᱫᱤᱥᱚᱢ ᱢᱮᱱᱫᱚ ᱱᱟᱦᱟᱜ ᱴᱟᱴᱟ ᱵᱟᱡᱟᱨ ᱜᱳᱵᱤᱱᱫᱯᱩᱨ ᱤᱧ ᱥᱮᱴᱮᱨ ᱩᱛᱟᱹᱨ ᱮᱱᱟ᱾ ᱴᱟᱭᱤᱢ ᱥᱟᱰᱮᱭᱮᱱᱟ 1:50 ᱟᱨ ᱴᱮᱞᱠᱳ ᱥᱴᱮᱰᱤᱭᱟᱢ ᱨᱮ 2 ᱵᱟᱡᱮ ᱨᱤᱯᱳᱨᱴᱤᱝ ᱢᱮᱱᱟᱜᱼᱟ᱾ ᱟᱫᱚ ᱨᱩᱢ ᱥᱮᱴᱮᱨ ᱠᱟᱛᱮ ᱛᱟᱵᱚᱱ ᱯᱩᱨᱟᱹ ᱵᱮᱰᱤᱝ ᱵᱚᱥᱛᱨᱚ ᱠᱚᱧ ᱯᱮᱠ ᱠᱮᱜᱼᱟ ᱟᱨ ᱩᱴᱷᱟᱹᱣ ᱩᱛᱟᱹᱨᱚᱜ ᱟᱹᱧ᱾ ᱟᱨ ᱡᱟᱦᱟᱸ ᱡᱚᱴᱟᱣ ᱠᱚᱲᱟ ᱨᱩᱢᱢᱮᱴ ᱥᱟᱞᱟᱜ ᱤᱧ ᱛᱟᱦᱮᱱ ᱠᱟᱱᱟ ᱛᱟᱦᱮᱸᱫ, ᱩᱱᱤ ᱵᱟᱹᱪᱩᱜ ᱮᱭᱟ, ᱩᱱᱤ ᱚᱲᱟᱜ ᱮ ᱥᱮᱱ ᱟᱠᱟᱱᱟ ᱛᱟᱵᱚᱱ᱾ ᱟᱨ ᱯᱩᱨᱟᱹ ᱥᱟᱢᱴᱟᱣ ᱠᱟᱛᱮᱫ ᱩᱱᱤ ᱦᱚᱸ ᱚᱲᱟᱜ ᱩᱴᱷᱟᱹᱣ ᱠᱟᱱᱟ᱾ ᱨᱩᱣᱟᱹᱜ ᱠᱷᱟᱹᱛᱤᱨ ᱛᱮ ᱤᱧ ᱢᱟ ᱚᱲᱟᱜ ᱤᱧ ᱥᱮᱱ ᱞᱮᱱᱟ ᱛᱟᱵᱚᱱ, ᱟᱨ ᱜᱟᱹᱰᱤ ᱠᱚᱧ ᱛᱤᱸᱜᱩ ᱴᱷᱤᱠ ᱟᱠᱟᱫᱼᱟ᱾ ᱱᱤᱛᱚᱜ ᱫᱚ ᱴᱟᱭᱤᱢ ᱵᱟᱝ ᱵᱤᱞᱚᱢ ᱠᱟᱛᱮᱫ ᱛᱟᱵᱚᱱ ᱤᱧ ᱦᱚᱸ ᱚᱰᱚᱠ ᱩᱛᱟᱹᱨᱚᱜᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱛᱮᱦᱮᱧᱟᱜ ᱢᱮᱪ ᱢᱟ ᱱᱟᱦᱟᱜ ᱟᱹᱰᱤ ᱤᱢᱯᱚᱨᱴᱮᱱᱴ ᱢᱮᱪ ᱠᱟᱱᱟ, ᱢᱮᱱ ᱱᱟᱦᱟᱜ ᱴᱟᱴᱟ ᱥᱴᱤᱞ ᱟᱹᱰᱤ ᱵᱮᱥᱴ ᱴᱤᱢ ᱠᱟᱱᱟ ᱠᱚ᱾ ᱟᱫᱚ ᱧᱮᱞᱟᱵᱚ ᱚᱠᱛᱚ ᱜᱮ ᱱᱟᱦᱟᱜ ᱪᱮᱫ ᱪᱮᱠᱟᱜ ᱠᱟᱱᱟ᱾ ᱟᱨ ᱛᱮᱦᱮᱧ ᱴᱟᱴᱟ ᱥᱴᱤᱞ ᱥᱟᱞᱟᱜ ᱢᱮᱪ ᱢᱮᱱᱟᱜᱼᱟ ᱪᱮ, ᱚᱱᱟ ᱦᱤᱥᱟᱹᱵ ᱛᱮ ᱨᱟᱡᱩ ᱫᱟ ᱟᱨ ᱨᱚᱧᱡᱤᱛ ᱵᱚᱠᱚᱧ ᱯᱩᱨᱟᱹ ᱡᱩᱥ ᱧᱩ ᱨᱮ ᱢᱮᱱᱟᱜ ᱠᱤᱱᱟ᱾ ᱵᱚᱠᱚᱧ, ᱫᱮᱞᱟ, ᱴᱟᱭᱤᱢ ᱦᱩᱭ ᱡᱟᱣᱨᱟᱜ ᱠᱟᱱᱟ ᱪᱮ? ᱟᱨ ᱪᱮᱫ ᱚᱱᱟ ᱦᱚᱱᱤ ᱥᱤᱝ ᱞᱮᱠᱟ ᱚᱱᱟ ᱢᱟᱞᱟᱢ ᱟᱠᱟ ᱟᱠᱟᱱᱟ? ᱦᱮᱸ? ᱫᱟᱫᱟ, ᱵᱟᱹᱦᱩᱭ ᱮᱢ ᱛᱚᱨᱟ ᱟᱠᱟᱫ ᱢᱮᱭᱟ ᱪᱮ? ᱟᱨ ᱱᱚᱜᱼᱚ ᱱᱚᱝᱠᱟ ᱛᱟᱵᱚᱱ ᱟᱹᱰᱤ ᱫᱤᱱ ᱯᱚᱨᱮ ᱨᱟᱡᱩ ᱫᱟ ᱫᱚ, ᱨᱟᱡᱩ ᱫᱟ ᱜᱤᱧ ᱢᱮᱱ ᱯᱟᱹᱨᱠᱟᱹᱣ ᱠᱟᱱ ᱛᱟᱦᱮᱱᱟ, ᱨᱟᱡᱩ ᱫᱟ ᱜᱤᱧ ᱢᱮᱱᱮᱫᱼᱟ, ᱨᱟᱡᱩ ᱵᱚᱠᱚᱧ ᱟᱨ ᱨᱚᱧᱡᱤᱛ ᱵᱚᱠᱚᱧ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱱᱟ ᱟᱱᱟ ᱪᱚᱠ ᱨᱮ᱾ ᱯᱟᱠᱟᱯᱟᱠᱤ ᱮᱠ ᱦᱟᱯᱛᱟ ᱠᱷᱚᱱᱟᱜ ᱫᱚ ᱰᱷᱮᱨ ᱜᱮ ᱦᱩᱭ ᱜᱚᱫᱚᱜ ᱠᱟᱱᱟ ᱛᱟᱵᱚᱱ᱾ ᱟᱨ ᱤᱧ ᱦᱚᱸ ᱚᱱᱮ ᱚᱱᱠᱟᱱᱟᱜ ᱨᱩᱣᱟᱹ ᱦᱟᱹᱥᱩ ᱠᱷᱟᱹᱛᱤᱨ ᱛᱮ ᱚᱲᱟᱜ ᱤᱧ ᱥᱮᱱ ᱞᱮᱱᱟ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱯᱩᱨᱟᱹ ᱡᱩᱥ ᱠᱚ ᱧᱩ ᱠᱟᱛᱮ ᱯᱩᱨᱟᱹ ᱠᱤᱱ ᱧᱩ ᱠᱮᱴᱮᱡ ᱮᱱᱟ ᱵᱟᱝ? ᱟᱨ ᱤᱧ ᱢᱟ ᱛᱟᱵᱚᱱ ᱩᱱᱟᱹᱜ ᱥᱟᱺᱜᱤᱧ ᱠᱷᱚᱱᱟᱜ ᱦᱤᱡᱩᱜ ᱦᱤᱡᱩᱜ ᱛᱮ ᱜᱟᱹᱰᱤ ᱨᱮ ᱫᱩᱦᱩᱲ ᱫᱩᱦᱩᱲ ᱛᱮ ᱫᱟᱠᱟ ᱠᱚ ᱨᱮᱸᱜᱮᱡ ᱠᱤᱫᱤᱧᱟ᱾ ᱟᱫᱚ ᱱᱤᱛᱚᱜ ᱡᱚᱢ ᱨᱮᱱᱟᱜ ᱴᱟᱭᱤᱢ ᱵᱟᱹᱪᱩᱜᱼᱟ ᱛᱟᱵᱚᱱ, ᱚᱱᱠᱟ ᱛᱮᱜᱮ ᱮᱱᱮᱡ ᱦᱩᱭᱩᱜᱼᱟ ᱛᱟᱵᱚᱱ, ᱫᱟᱜ ᱠᱚ ᱧᱩ ᱵᱟᱲᱟ ᱠᱟᱛᱮ᱾ ᱟᱨ ᱨᱟᱡᱩ ᱫᱟ, ᱠᱷᱚᱵᱚᱨ ᱞᱟᱹᱭ ᱢᱮ᱾ ᱨᱟᱢ ᱜᱩᱱᱟᱹ ᱛᱤᱱᱟᱹᱜ ᱮᱢ ᱵᱟᱹᱜᱤᱭᱟᱫ ᱞᱮᱭᱟ? ᱦᱮᱸ? ᱫᱩᱠ ᱮᱢ ᱵᱩᱡᱷᱟᱹᱣ ᱞᱟᱜᱼᱟ? ᱫᱩᱠ ᱵᱩᱡᱷᱟᱹᱜ ᱠᱟᱱ ᱜᱮᱭᱟ, ᱪᱤᱠᱟᱹ ᱵᱟᱢ ᱛᱟᱦᱮᱸ ᱞᱮᱱᱟ? ᱥᱟᱹᱨᱤ ᱜᱮ? ᱪᱮᱫ ᱞᱟᱹᱰᱩ ᱠᱚᱢ ᱟᱹᱜᱩ ᱛᱚᱨᱟ ᱟᱠᱟᱫ? ᱞᱟᱹᱰᱩ ᱠᱚᱫᱚ ᱢᱮᱪ ᱯᱚᱨᱮ ᱱᱟᱦᱟᱜ ᱵᱚ ᱡᱚᱢᱟ᱾ ᱟᱹᱜᱩ ᱟᱠᱟᱫ ᱟᱹᱧ, ᱦᱳᱭ ᱥᱮ᱾ ᱚᱠᱚᱭ? ᱨᱟᱡᱩ ᱫᱟ? ᱤᱧ ᱜᱮ ᱛᱚ ᱜᱟᱰᱟ ᱠᱚ ᱯᱟᱨ᱾ ᱵᱟᱯ ᱨᱮ᱾ ᱨᱟᱡᱩ ᱫᱟ, ᱩᱱᱟᱹᱜ ᱮᱢ ᱩᱭᱦᱟᱹᱨ ᱠᱤᱫᱤᱧᱟ? ᱵᱟᱝ ᱦᱤᱡᱩᱜ ᱠᱟᱱᱟ᱾ ᱟᱪᱪᱷᱟ᱾ ᱟᱪᱪᱷᱟ, ᱴᱷᱤᱠ ᱜᱮᱭᱟ ᱛᱚᱵᱮ, ᱩᱴᱷᱟᱹᱣ ᱩᱛᱟᱹᱨᱚᱜ ᱟᱞᱮ ᱛᱟᱵᱚᱱ᱾ ᱟᱨ ᱱᱚᱜᱼᱚ ᱱᱚᱝᱠᱟ ᱱᱟᱜ ᱛᱮᱦᱮᱧᱟᱜ ᱯᱟᱜᱚ ᱢᱟ ᱥᱤᱛᱩᱝ ᱟᱠᱟᱜᱼᱟ᱾ ᱟᱫᱚ ᱧᱮᱞᱟᱵᱚ ᱛᱮᱦᱮᱧᱟᱜ ᱢᱮᱪ ᱜᱮ᱾ A few moments later. ᱟᱨ ᱛᱮᱦᱮᱧᱟᱜ ᱢᱮᱪ ᱦᱚᱸ ᱯᱩᱨᱟᱹᱯᱩᱨᱤ ᱪᱟᱵᱟ ᱩᱛᱟᱹᱨ ᱮᱱᱟ ᱛᱟᱵᱚᱱ᱾ ᱴᱟᱭᱤᱢ ᱥᱟᱰᱮᱭᱮᱱᱟ 6:30, ᱟᱨ ᱱᱤᱛᱚᱜ ᱫᱚ ᱥᱟᱡᱟᱣ ᱥᱟᱯᱲᱟᱣ ᱠᱟᱛᱮ ᱞᱮ ᱩᱴᱷᱟᱹᱣ ᱩᱛᱟᱹᱨᱚᱜᱼᱟ᱾ ᱟᱨ ᱛᱮᱦᱮᱧᱟᱜ ᱢᱮᱪ ᱢᱟ ᱱᱟᱦᱟᱜ ᱚᱱᱠᱟ ᱮᱴᱟᱜ ᱤᱭᱩᱴᱩᱵᱽ ᱪᱮᱱᱮᱞ ᱠᱚᱨᱮ ᱯᱮ ᱧᱮᱞ ᱠᱮᱫ ᱜᱮᱭᱟ, 2-2 ᱜᱳᱞ ᱰᱨᱚ ᱮᱱᱟ᱾ ᱟᱨ ᱞᱟᱥᱴ ᱴᱟᱭᱤᱢ ᱨᱮᱜᱮ ᱵᱚᱞᱚ ᱧᱚᱜ ᱦᱩᱭ ᱞᱮᱱᱟ ᱛᱟᱵᱚᱱ, ᱟᱨ ᱫᱟᱜ ᱠᱮᱫ ᱛᱮ ᱱᱟᱥᱮᱱᱟᱜ ᱡᱟᱦᱟᱸ ᱞᱮᱠᱟ ᱮᱱᱮᱡ ᱠᱟᱛᱷᱟ ᱚᱱᱠᱟ ᱮᱱᱮᱡ ᱦᱚᱸ ᱵᱟᱭ ᱜᱟᱱ ᱞᱮᱱᱟ᱾ ᱟᱫᱚ ᱡᱟᱦᱳ, ᱢᱟᱱᱮ ᱵᱟᱱᱟᱨ ᱴᱤᱢ ᱜᱮ, ᱴᱟᱴᱟ ᱥᱴᱤᱞ ᱦᱚᱸ ᱵᱮᱥ ᱠᱚ ᱮᱱᱮᱡ ᱠᱮᱜᱼᱟ, ᱟᱞᱮ ᱴᱟᱴᱟ ᱢᱳᱴᱚᱨᱥ ᱴᱤᱢ ᱦᱚᱸ ᱯᱩᱨᱟᱹ 100% ᱠᱚ ᱮᱢ ᱠᱮᱜᱼᱟ᱾ ᱟᱫᱚ ᱠᱩᱥᱤ ᱵᱩᱡᱷᱟᱹᱣᱮᱱᱟ, ᱰᱨᱚ ᱮᱱᱟ᱾ ᱟᱫᱚ ᱫᱟᱲᱮ ᱨᱮᱱᱟᱜ ᱩᱢᱤᱫ ᱛᱟᱦᱮᱸ ᱞᱮᱱᱟ, ᱵᱟᱝ ᱫᱟᱲᱮ ᱦᱩᱭ ᱫᱟᱲᱮᱭᱟᱫᱟ᱾ ᱟᱫᱚᱢ ᱪᱤᱠᱟᱹᱭᱟ, ᱡᱟᱦᱟᱸ ᱦᱩᱭᱩᱜ ᱨᱮᱱᱟᱜ ᱛᱟᱦᱮᱸ ᱞᱮᱱᱟ ᱚᱱᱟ ᱢᱟ ᱦᱩᱭᱮᱱ ᱜᱮᱭᱟ᱾ ᱟᱨ ᱵᱚᱠᱚᱧ ᱦᱚᱸ ᱱᱤᱛᱚᱜ ᱥᱟᱯᱲᱟᱣ ᱵᱟᱲᱟᱜ ᱠᱟᱱᱟᱭ, ᱟᱨ ᱜᱚᱰᱟ ᱦᱚᱸ ᱱᱤᱛᱚᱜ ᱯᱩᱨᱟᱹ ᱢᱚᱭᱫᱟᱱ ᱠᱷᱟᱹᱞᱤᱭᱮᱱᱟ᱾ ᱟᱨ ᱱᱤᱛᱚᱜ ᱫᱚ ᱚᱲᱟᱜ ᱜᱮᱞᱮ ᱩᱴᱷᱟᱹᱣᱟ ᱛᱟᱵᱚᱱ᱾ ᱵᱚᱠᱚᱧ, ᱟᱢᱜᱤᱧ ᱛᱟᱺᱜᱤ ᱟᱠᱟᱫ ᱢᱮᱭᱟ, ᱞᱚᱜᱚᱱ ᱫᱷᱟᱨᱟᱜ ᱢᱮ᱾ ᱟᱨ ᱵᱚᱠᱚᱧ, ᱛᱮᱦᱮᱧ ᱪᱮᱫ ᱞᱮᱠᱟᱢ ᱵᱩᱡᱷᱟᱹᱣ ᱠᱮᱫ ᱮᱱᱮᱡ ᱨᱮ? ᱞᱚᱥᱚᱫ ᱨᱮ, ᱠᱷᱟᱫᱽ ᱵᱟᱫᱽ? ᱤᱧ ᱥᱚᱢᱚᱭ ᱪᱟᱵᱟᱭᱮᱱᱟ ᱭᱟ᱾ ᱟᱨ ᱠᱟᱹᱡ ᱥᱚᱢᱚᱭ ᱫᱚᱨᱠᱟᱨ ᱛᱟᱦᱮᱸ ᱠᱟᱱᱟ᱾ ᱟᱨ ᱠᱟᱹᱡ? ᱦᱳᱭ, ᱢᱟᱱᱮ ᱜᱳᱞ ᱞᱟᱹᱜᱤᱫ᱾ ᱟᱫᱚ ᱪᱤᱠᱟᱹᱛᱮ ᱢᱟᱱᱮ ᱥᱚᱢᱚᱭ ᱢᱟ ᱵᱟᱭ ᱛᱟᱺᱜᱤ ᱜᱮᱭᱟ, ᱟᱨ ᱪᱮᱫ? ᱦᱳᱭ, ᱥᱚᱢᱚᱭ ᱢᱟ ᱵᱟᱭ ᱛᱟᱺᱜᱤ ᱠᱮᱭᱟ᱾ ᱟᱨ ᱪᱮᱥᱴᱟ ᱢᱟ ᱪᱮᱥᱴᱟ ᱞᱮᱫ ᱜᱮᱭᱟ ᱵᱚᱱ᱾ ᱪᱮᱥᱴᱟ ᱦᱩᱭ ᱞᱮᱱᱟ, ᱟᱫᱚ ᱵᱟᱨᱭᱟ ᱡᱟᱦᱟᱸ ᱜᱳᱞ ᱮᱱᱟ ᱪᱮ, ᱚᱱᱟ ᱱᱟᱥᱮᱱᱟᱜ ᱢᱤᱥᱴᱮᱠ, ᱟᱵᱚᱣᱟᱜ ᱢᱤᱥᱴᱮᱠ ᱛᱮ ᱜᱳᱞ ᱵᱚ ᱡᱚᱢ ᱟᱠᱟᱫᱼᱟ᱾ ᱦᱳᱭ᱾ ᱦᱳᱭ, ᱚᱱᱟ ᱦᱩᱱᱟᱹᱝ ᱜᱳᱞ ᱵᱟᱝ ᱦᱩᱭ ᱠᱚᱜ ᱠᱷᱟᱱ ᱫᱚ ᱠᱤᱪᱷᱤ ᱢᱮᱪ ᱠᱷᱮᱞ ᱨᱮ ᱵᱟᱢ ᱢᱮᱱ ᱫᱟᱲᱮᱭᱟᱜᱼᱟ, ᱦᱳᱭ, ᱢᱟᱱᱮ ᱢᱤᱥᱴᱮᱠ ᱛᱤᱨᱮ ᱛᱟᱦᱮᱱ ᱪᱮᱫ ᱜᱮᱭᱟ᱾ ᱪᱤᱠᱟᱹᱜᱼᱟ᱾ ᱦᱳᱭ, ᱦᱳᱭ᱾ ᱚᱱᱟ ᱟᱫᱷᱟᱨ ᱛᱮ ᱢᱟᱱᱮ ᱟᱫᱚ ᱦᱟᱹᱠᱩ ᱞᱮᱠᱟ, ᱦᱟᱹᱠᱩ ᱥᱟᱵ ᱞᱮᱠᱟ ᱠᱟᱫᱵᱟᱫ ᱵᱚ ᱞᱚᱥᱚᱫ ᱠᱟᱫᱟ ᱢᱚᱭᱫᱟᱱ᱾ ᱟᱨ ᱪᱤᱠᱟᱹᱭᱟᱢ ᱢᱟ, ᱚᱱᱠᱟ ᱜᱮ ᱪᱟᱸᱫᱚ ᱵᱚᱸᱜᱟ ᱥᱟᱞᱟᱜ ᱜᱟᱞᱢᱟᱨᱟᱣ ᱵᱟᱭ ᱦᱩᱭᱩᱜ ᱠᱟᱱᱟ ᱡᱮ᱾ ᱟᱨ ᱟᱥᱟᱲ ᱫᱤᱱ ᱨᱮᱢᱟ ᱫᱟᱜ ᱮ ᱧᱩᱨ ᱜᱮᱭᱟ, ᱞᱚᱥᱚᱫᱚᱜ ᱜᱮᱭᱟ ᱢᱚᱭᱫᱟᱱ ᱦᱚᱸ᱾ ᱥᱩᱨᱮᱥ ᱫᱟ, ᱫᱮᱞᱟ᱾ ᱵᱩᱫᱷᱟᱹ ᱫᱟ, ᱯᱩᱨᱟᱹ ᱡᱚᱢ ᱨᱮᱜᱮ ᱢᱮᱱᱟᱢᱟ᱾ ᱯᱩᱨᱟᱹ ᱵᱷᱟᱹᱡᱤ ᱡᱚᱢ᱾ ᱡᱚᱛᱚ ᱥᱟᱯᱲᱟᱣ ᱠᱟᱛᱮ ᱯᱩᱴᱷᱟᱹ ᱪᱟᱵᱟᱭᱮᱱᱟ, ᱥᱚᱧᱡᱚᱭ ᱫᱟ ᱛᱟᱭᱱᱚᱢ ᱟᱠᱟᱱᱟ᱾ ᱥᱚᱧᱡᱚᱭ ᱫᱟ, ᱪᱮᱫ ᱞᱮᱠᱟ? ᱟᱹᱰᱤ ᱛᱟᱭᱱᱚᱢ ᱟᱠᱟᱱ ᱫᱚ᱾ ᱟᱹᱰᱤ ᱛᱟᱭᱱᱚᱢ ᱨᱤᱧ ᱛᱟᱭᱱᱚᱢ᱾ ᱫᱮᱞᱟ, ᱫᱮᱞᱟ᱾ ᱫᱮᱞᱟ, ᱫᱮᱞᱟ᱾ ᱟᱹᱭᱩᱵᱚᱜ ᱠᱟᱱᱟ᱾ The next day. ᱟᱨ ᱛᱟᱵᱚᱱ ᱛᱮᱦᱮᱧ ᱫᱚ ᱱᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱜ 3 ᱛᱟᱹᱨᱤᱠᱷ ᱜᱩᱨᱩᱵᱟᱨ ᱛᱟᱵᱚᱱ᱾ ᱟᱨ ᱦᱚᱞᱟᱱᱟᱜ ᱢᱮᱪ ᱢᱟ ᱱᱟᱜ 2-2 ᱜᱳᱞ ᱰᱨᱚ ᱮᱱᱟ ᱴᱟᱴᱟ ᱥᱴᱤᱞ ᱥᱟᱞᱟᱜ, ᱧᱮᱞ ᱠᱮᱫ ᱜᱮᱭᱟ ᱱᱟᱜ ᱯᱮ ᱛᱟᱵᱚᱱ᱾ ᱟᱨ ᱤᱧ ᱦᱚᱸ ᱟᱹᱰᱤ ᱞᱟᱥᱴ ᱴᱟᱭᱤᱢ ᱨᱮ ᱦᱚᱞᱟᱧ ᱵᱚᱞᱚ ᱞᱮᱱᱟ, ᱯᱷᱟᱥᱴ ᱦᱟᱯ ᱱᱟᱜ ᱵᱟᱹᱧ ᱮᱱᱮᱡ ᱫᱟᱲᱮᱭᱟᱜ ᱛᱮ, ᱤᱧᱟᱹᱜ ᱦᱚᱲᱢᱚ ᱴᱷᱤᱠ ᱵᱟᱝ ᱤᱫᱤ ᱛᱮ ᱱᱟᱜ ᱠᱳᱪ ᱤᱧ ᱞᱟᱹᱭ ᱟᱫᱮᱭᱟ ᱡᱮ ᱵᱟᱹᱧ ᱠᱷᱮᱞ ᱫᱟᱲᱮᱭᱟᱜᱼᱟ ᱢᱮᱱᱛᱮ᱾ ᱟᱫᱚ ᱚᱱᱮ ᱚᱱᱠᱟ ᱵᱟᱝ ᱵᱟᱝ ᱛᱮ ᱢᱩᱪᱟᱹᱫ ᱴᱟᱭᱤᱢ ᱨᱮᱦᱚᱸ ᱵᱚᱞᱚ ᱧᱚᱜ ᱦᱩᱭᱱᱟ ᱛᱟᱵᱚᱱ᱾ ᱟᱨ ᱚᱱᱮ ᱚᱱᱠᱟ ᱛᱟᱵᱚᱱ ᱤᱧᱟᱹᱜ ᱟᱥᱟ ᱵᱷᱚᱨᱥᱟ ᱡᱟᱦᱟᱸ ᱛᱤᱱᱟᱹᱜ ᱤᱧ ᱫᱚᱦᱚᱭᱟ ᱪᱮᱫ ᱦᱚᱸ ᱵᱟᱭ ᱯᱩᱨᱩᱱᱚᱜ ᱠᱟᱱᱟ᱾ ᱟᱹᱰᱤ ᱫᱤᱱ ᱠᱷᱚᱱᱟᱜ ᱟᱥᱟ ᱛᱟᱦᱮᱸ ᱞᱮᱱᱟ ᱱᱚᱣᱟ ᱫᱷᱟᱣ ᱡᱮ ᱞᱤᱜᱽ ᱨᱮ ᱵᱮᱥ ᱫᱷᱟᱨᱟ ᱠᱷᱮᱞ ᱦᱩᱭᱩᱜᱼᱟ ᱟᱨ ᱡᱚᱛᱚ ᱢᱮᱪ ᱨᱮ 100% ᱮᱢ ᱦᱩᱭᱩᱜᱼᱟ᱾ ᱮᱱᱠᱷᱟᱱ ᱢᱮᱪ ᱥᱮᱴᱮᱨᱚᱜ ᱵᱤᱫᱟᱹᱞ ᱛᱮᱜᱮ ᱤᱧᱟᱹᱜ ᱦᱚᱲᱢᱚ ᱴᱷᱤᱠ ᱵᱟᱭ ᱛᱟᱦᱮᱱ ᱠᱟᱱᱟ, ᱟᱨ ᱚᱠᱟᱨᱮ ᱤᱧ ᱠᱷᱮᱞ ᱫᱟᱲᱮᱭᱟᱜ ᱠᱟᱱᱟ ᱡᱮ ᱵᱮᱥ ᱠᱷᱮᱞ ᱦᱩᱭᱩᱜ ᱠᱟᱱᱟ ᱡᱮ ᱪᱮᱫ, ᱮᱱᱛᱮ ᱟᱹᱰᱤ ᱫᱩᱠᱤᱧ ᱵᱩᱡᱷᱟᱹᱣᱮᱫ ᱛᱟᱵᱚᱱ᱾ ᱡᱟᱦᱟᱸ ᱛᱤᱱᱟᱹᱜ ᱟᱥᱟ ᱪᱮᱫ ᱦᱚᱸ ᱛᱤᱧ ᱵᱟᱭ ᱯᱩᱨᱩᱱᱚᱜ ᱠᱟᱱᱟ, ᱡᱟᱦᱟᱸ ᱛᱤᱱᱟᱹᱜ ᱵᱟᱹᱧ ᱟᱥᱟᱭᱮᱫᱼᱟ ᱚᱱᱟ ᱠᱚᱜᱮ ᱯᱩᱨᱩᱱᱚᱜ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱪᱮᱫ ᱤᱧ ᱢᱮᱱᱟ, ᱡᱟᱹᱥᱛᱤ ᱢᱮᱱ ᱦᱚᱸ ᱵᱟᱭ ᱜᱟᱱᱚᱜ ᱠᱟᱱᱟ, ᱟᱯᱮ ᱢᱮᱱ ᱢᱮᱱᱛᱮ ᱯᱟᱞᱮ ᱱᱚᱣᱟ ᱠᱟᱛᱷᱟ ᱟᱸᱡᱚᱢ ᱟᱸᱡᱚᱢ ᱛᱮ ᱟᱹᱲᱤᱥ ᱪᱟᱵᱟᱭᱮᱱ ᱯᱮ᱾ ᱟᱫᱚ ᱱᱤᱛᱚᱜ ᱫᱚ ᱜᱳᱵᱤᱱᱫᱯᱩᱨ ᱨᱩᱢ ᱨᱮ ᱢᱤᱱᱟᱹᱧᱟ, ᱡᱚᱴᱟᱣ ᱠᱚᱲᱟ ᱥᱟᱞᱟᱜ ᱤᱧ ᱛᱟᱦᱮᱱ ᱠᱟᱱᱟ᱾ ᱩᱱᱤ ᱡᱚᱴᱟᱣ ᱠᱚᱲᱟ ᱦᱮᱡ ᱮᱱᱟ, ᱱᱤᱛᱚᱜ BC duty ᱩᱴᱷᱟᱹᱣ ᱠᱟᱱᱟ, ᱧᱤᱫᱟᱹ 10 ᱵᱟᱡᱮ ᱛᱮ ᱱᱟᱦᱟᱜ ᱦᱤᱡᱩᱜᱼᱟ ᱛᱟᱵᱚᱱ᱾ ᱟᱨ ᱚᱱᱮ ᱚᱱᱠᱟᱱᱟᱜ ᱱᱮᱠᱥᱴ ᱢᱮᱪ ᱱᱤᱛᱚᱜ 7 ᱛᱟᱹᱨᱤᱠᱷ ᱢᱮᱱᱟᱜᱼᱟ ᱱᱟᱦᱟᱜ ᱛᱟᱵᱚᱱ, ᱟᱨ ᱡᱟᱢᱥᱮᱫᱽᱯᱩᱨ ᱵᱚᱭᱮᱡᱽ ᱠᱞᱟᱵᱽ ᱥᱟᱞᱟᱜ ᱱᱟᱦᱟᱜ ᱢᱮᱱᱟᱜᱼᱟ᱾ ᱟᱫᱚ ᱴᱷᱤᱠ ᱜᱮᱭᱟ, ᱱᱮᱠᱥᱴ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱟᱨ ᱱᱚᱣᱟ ᱫᱷᱟᱣ ᱢᱟ ᱱᱟᱦᱟᱜ ᱩᱢᱤᱫ ᱢᱮᱱᱟᱜᱼᱟ ᱡᱮ ᱫᱟᱲᱮᱭᱟᱜᱼᱟ ᱞᱮ ᱢᱮᱱᱛᱮ᱾ ᱟᱫᱚ ᱱᱮᱠᱥᱴ ᱢᱮᱪ ᱠᱷᱚᱱᱟᱜ ᱫᱚ ᱱᱟᱦᱟᱜ ᱯᱷᱤᱴ ᱛᱟᱦᱮᱸ ᱦᱩᱭᱩᱜᱼᱟ ᱢᱮᱱ ᱢᱟᱧ ᱢᱮᱱᱮᱫᱼᱟ᱾ ᱟᱫᱚ ᱧᱮᱞᱟᱵᱚ ᱪᱮᱫ ᱪᱤᱠᱟᱹᱜ ᱠᱟᱱᱟ, ᱴᱟᱴᱠᱟ ᱥᱚᱢᱚᱭ ᱦᱚᱸ ᱵᱚᱫᱚᱞᱚᱜᱼᱟ, ᱱᱤᱡᱮ ᱦᱚᱸ ᱵᱟᱵᱚ ᱢᱮᱱ ᱫᱟᱲᱮᱭᱟᱜᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱨᱮ ᱟᱨᱦᱚᱸ ᱧᱟᱯᱟᱢ ᱛᱚ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾